ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱛᱮᱦᱮᱧ ᱢᱟ ᱟᱞᱮ ᱟᱹᱛᱩ ᱢᱮᱱᱫᱚ ᱱᱟᱨᱟᱱᱯᱩᱨ, ᱡᱟᱦᱟᱱᱟᱜ ᱛᱟᱵᱚᱱ ᱱᱚᱣᱟ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫ, ᱛᱮᱦᱮᱧ ᱫᱚ ᱱᱟᱜ ᱛᱟᱵᱚᱱ ᱫᱚᱥᱟᱨ ᱫᱤᱱ ᱠᱟᱱᱟ ᱟᱨ ᱵᱟᱝ ᱱᱟᱜ ᱛᱟᱵᱚᱱ ᱥᱟᱹᱨᱫᱤ ᱫᱤᱱ᱾ ᱛᱚ ᱱᱚᱜᱼᱚ ᱱᱚᱝᱠᱟ ᱱᱟᱜ ᱱᱤᱛᱚᱜ ᱱᱟᱜ ᱥᱮᱴᱮᱨ ᱩᱛᱟᱹᱨ ᱟᱠᱟᱱᱟ ᱵᱚᱱ ᱡᱟᱦᱟᱸ ᱪᱮ ᱱᱚᱣᱟ ᱯᱷᱩᱴᱵᱚᱞ ᱮᱱᱮᱡ ᱜᱚᱰᱟ ᱥᱩᱨ ᱨᱮ ᱦᱮᱱᱟᱜ ᱛᱟᱵᱚᱱ, ᱦᱮᱸ ᱥᱮ᱾ ᱛᱚ ᱧᱮᱞᱟᱵᱚᱱ ᱛᱮᱦᱮᱧ ᱛᱤᱱᱟᱹᱜ ᱜᱟᱱ ᱫᱤᱥᱚᱢ ᱦᱚᱲ ᱠᱚ ᱱᱟᱜ ᱠᱚ ᱦᱤᱡᱩᱜ ᱠᱟᱱᱟ, ᱥᱟᱶᱛᱮ ᱚᱠᱟ ᱞᱮᱠᱟᱱᱟᱜ ᱛᱟᱵᱚᱱ ᱱᱚᱣᱟ ᱯᱷᱩᱴᱵᱚᱞ ᱮᱱᱮᱡ ᱠᱚ ᱱᱟᱜ ᱦᱩᱭᱩᱜ ᱠᱟᱱᱟ᱾ ᱟᱨ ᱦᱚᱞᱟ ᱨᱮ ᱱᱟᱜ ᱨᱟᱠᱟᱵ ᱟᱠᱟᱱᱟ ᱡᱟᱦᱟᱸ ᱪᱮ ᱨᱤᱢᱤᱠᱥ ᱡᱟᱢᱥᱮᱫᱽᱯᱩᱨ ᱴᱤᱢ ᱟᱨ ᱵᱟᱝ ᱱᱟᱜ ᱥᱟᱵᱩᱡᱽ ᱥᱚᱝ ᱫᱷᱤᱨᱟᱡᱽᱜᱚᱸᱡᱽ ᱳᱭᱮᱥᱴ ᱵᱮᱝᱜᱚᱞ ᱧᱩᱛᱩᱢ ᱛᱮ ᱱᱟᱜ ᱛᱟᱵᱚᱱᱮ ᱮᱢ ᱟᱠᱟᱜᱼᱟ᱾ ᱛᱚ ᱧᱮᱞᱟᱵᱚᱱ ᱱᱤᱭᱟᱹ ᱫᱷᱟᱣ ᱱᱚᱣᱟ 2026 ᱨᱮ ᱚᱠᱚᱭ ᱴᱤᱢ ᱱᱟᱜ ᱪᱟᱢᱯᱤᱭᱚᱱ ᱴᱤᱢ ᱱᱟᱜ ᱵᱮᱱᱟᱜ ᱠᱟᱱᱟ, ᱢᱮᱱᱫᱚ 3 ᱞᱟᱠᱷ ᱴᱟᱠᱟ ᱨᱤᱱᱤᱡ ᱱᱟᱜ ᱛᱟᱵᱚᱱᱮ ᱦᱚᱠᱫᱟᱨᱚᱜᱼᱟ, ᱟᱨ ᱚᱠᱚᱭ ᱴᱤᱢ ᱱᱟᱜ ᱡᱟᱦᱟᱸ ᱪᱮ ᱨᱟᱱᱟᱨᱥ ᱟᱯ ᱴᱤᱢ ᱢᱮᱱᱫᱚ 2 ᱞᱟᱠᱷ ᱴᱟᱠᱟ ᱨᱤᱱᱤᱡ ᱱᱟᱜ ᱮ ᱦᱚᱠᱫᱟᱨᱚᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱡᱟᱭᱜᱟ ᱨᱮᱱᱟᱜ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱯᱷᱩᱴᱵᱚᱞ ᱮᱱᱮᱡ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱫᱤᱱ ᱠᱟᱞᱚᱢ ᱨᱤᱱ ᱪᱟᱢᱯᱤᱭᱚᱱ ᱴᱤᱢ ᱢᱮᱱᱫᱚ ᱢᱩᱨᱢᱩ ᱥᱯᱳᱨᱴᱤᱝ ᱰᱤᱵᱷᱤᱮᱢ ᱱᱮᱥ ᱫᱚ 4-0 ᱛᱮ ᱱᱟᱜ ᱠᱚ ᱦᱟᱨᱟᱣ ᱟᱠᱟᱱᱟ ᱛᱟᱵᱚᱱ, ᱜᱳᱞ ᱦᱚᱪᱚ ᱟᱠᱟᱱᱟ ᱠᱚ ᱮᱱᱮᱡ ᱮᱱᱮᱡ ᱛᱩᱞᱩᱡ᱾ ᱟᱨ ᱱᱮᱥ ᱫᱚ ᱱᱟᱜ ᱵᱤᱫᱟᱹᱭ ᱠᱚ ᱤᱫᱤ ᱠᱮᱜᱼᱟ᱾ ᱱᱩᱠᱤᱱ ᱨᱚᱧᱡᱤᱛ ᱢᱟᱨᱰᱤ, ᱢᱟᱰᱨᱩᱥ ᱢᱩᱨᱢᱩ ᱥᱟᱶᱛᱮ ᱱᱚᱛᱮ ᱨᱮ ᱱᱟᱜ ᱥᱩᱱᱤᱞ ᱞᱳᱦᱟᱨ ᱛᱟᱠᱚ, ᱱᱩᱠᱩ ᱱᱟᱜ ᱢᱮᱱᱟᱜ ᱟᱠᱟᱫ ᱠᱚᱣᱟ ᱡᱚᱛᱚ᱾ ᱛᱚ ᱱᱮᱥ ᱫᱚ ᱱᱟᱜ ᱵᱤᱫᱟᱹᱭ ᱱᱟᱜ ᱠᱚ ᱤᱫᱤ ᱠᱮᱜᱼᱟ ᱛᱟᱵᱚᱱ᱾ ᱛᱮᱦᱮᱧ ᱫᱚ ᱥᱮᱠᱮᱱᱰ ᱨᱟᱣᱩᱱᱰ ᱨᱮ ᱱᱟᱜ ᱱᱮᱥ ᱫᱚ ᱱᱟᱜ ᱟᱨ ᱱᱩᱠᱩ ᱴᱤᱢ ᱥᱟᱞᱟᱜ ᱱᱟᱜ ᱛᱮᱦᱮᱧ ᱫᱚᱠᱚ ᱧᱟᱯᱟᱢ ᱞᱮᱱᱟ ᱱᱤᱭᱟᱹ ᱫᱷᱟᱣ ᱫᱚ ᱱᱩᱠᱩ ᱡᱟᱦᱟᱸ ᱪᱮ ᱜᱟᱨᱤᱵᱞᱟᱞ FC ᱱᱩᱠᱩ ᱴᱤᱢ ᱥᱟᱞᱟᱜ 4-0 ᱛᱮ ᱱᱟᱦᱟᱜ ᱠᱚ ᱫᱟᱲᱮᱭᱮᱱᱟ ᱛᱟᱵᱚᱱ ᱱᱩᱠᱩ ᱜᱟᱨᱤᱵᱞᱟᱞ ᱟᱨ ᱢᱩᱨᱢᱩ ᱥᱯᱳᱨᱴᱤᱝ DVM ᱫᱚ 4-0 ᱛᱮ ᱱᱟᱦᱟᱜ ᱱᱮᱥ ᱫᱚ ᱱᱟᱦᱟᱜ ᱠᱚ ᱦᱟᱨᱟᱣᱮᱱᱟ ᱥᱮᱠᱮᱱᱰ ᱨᱟᱣᱩᱱᱰ ᱨᱮ᱾ ᱱᱚᱣᱟ ᱨᱮ ᱡᱩᱫᱤ ᱱᱟᱦᱟᱜ ᱠᱚ ᱫᱟᱲᱮ ᱠᱚᱜ ᱠᱷᱟᱱ ᱦᱩᱱᱟᱹᱝ ᱢᱩᱨᱢᱩ ᱥᱯᱳᱨᱴᱤᱝ DVM ᱮᱱᱠᱷᱟᱱ ᱫᱚ ᱞᱟᱠᱷ ᱴᱟᱠᱟ ᱠᱚ ᱥᱟᱵ ᱠᱚᱜᱼᱟ ᱦᱩᱱᱟᱹᱝ᱾ ᱫᱤᱱ ᱠᱟᱞᱚᱢ ᱨᱮᱱ ᱪᱟᱢᱯᱤᱭᱟᱱ ᱴᱤᱢ ᱱᱟᱦᱟᱜ ᱠᱚ ᱛᱟᱦᱮᱸ ᱞᱮᱱᱟ ᱛᱟᱵᱚᱱ ᱢᱩᱨᱢᱩ ᱥᱯᱳᱨᱴᱤᱝ DVM ᱫᱚ᱾ ᱟᱨ ᱱᱚᱣᱟ ᱫᱚ ᱱᱟᱦᱟᱜ man of the match prize ᱱᱟᱦᱟᱜ᱾ ᱯᱩᱨᱟᱹᱯᱩᱨᱤ ᱱᱟᱦᱟᱜ ᱵᱚ ᱵᱚᱞᱚ ᱩᱛᱟᱹᱨ ᱟᱠᱟᱱᱟ ᱛᱟᱵᱚᱱ ᱡᱟᱦᱟᱸ ᱪᱮ ᱱᱚᱣᱟ ᱯᱷᱩᱴᱵᱚᱞ ᱮᱱᱮᱡ ᱜᱚᱰᱟ ᱛᱮ᱾ ᱟᱨ ᱱᱚᱝᱠᱟ ᱫᱚ ᱢᱮᱪ ᱠᱚᱫᱚ ᱱᱟᱦᱟᱜ ᱮᱱᱟᱝ ᱠᱷᱚᱱ ᱟᱹᱰᱤ ᱱᱟᱯᱟᱭ ᱜᱮ ᱱᱟᱦᱟᱜ ᱪᱟᱹᱞᱩ ᱟᱠᱟᱱᱟ᱾ ᱟᱨ ᱱᱤᱛᱚᱜ ᱫᱚ ᱥᱮᱢᱤ ᱯᱷᱟᱭᱱᱟᱞ ᱢᱮᱪ ᱢᱮᱱᱟᱜ ᱟᱠᱟᱫᱼᱟ, ᱡᱟᱦᱟᱸ ᱪᱮ ᱥᱮᱢᱤ ᱯᱷᱟᱭᱱᱟᱞ ᱢᱮᱪ ᱨᱮᱫᱚ ᱱᱟᱦᱟᱜ ᱠᱤᱱ ᱧᱟᱯᱟᱢ ᱟᱠᱟᱱᱟ ᱵᱞᱟᱠ ᱥᱩᱴᱟᱨ ᱥᱟᱶᱛᱮ ᱜᱟᱨᱤᱵᱞᱟᱞ FC᱾ ᱛᱚ ᱱᱩᱠᱤᱱ ᱵᱷᱤᱛᱤᱨ ᱨᱮᱜᱮ ᱱᱟᱦᱟᱜ ᱛᱟᱵᱚᱱ ᱢᱮᱱᱟᱜ ᱟᱠᱟᱫᱼᱟ ᱥᱮᱢᱤ ᱯᱷᱟᱭᱱᱟᱞ ᱢᱮᱪ ᱫᱚ᱾ ᱟᱨ ᱟᱹᱰᱤ ᱱᱟᱯᱟᱭ ᱜᱮ ᱚᱱᱠᱟ ᱫᱚ ᱱᱟᱦᱟᱜ ᱡᱟᱦᱟᱸ ᱪᱮ ᱰᱮᱠᱳᱨᱮᱥᱚᱱ ᱠᱚᱫᱚ ᱱᱟᱦᱟᱜ ᱦᱩᱭ ᱟᱠᱟᱱᱟ ᱱᱤᱭᱟᱹ ᱫᱷᱟᱣ ᱱᱚᱣᱟ 2026 ᱨᱮᱦᱚᱸ᱾ ᱟᱨ ᱫᱤᱥᱚᱢ ᱯᱮᱲᱟ ᱠᱚ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ ᱡᱟᱦᱟᱸ ᱪᱮ ᱱᱚᱣᱟ ᱯᱷᱩᱴᱵᱚᱞ ᱧᱮᱧᱮᱞ ᱵᱟᱠᱷᱨᱟ ᱫᱚ ᱱᱟᱦᱟᱜ᱾ ᱛᱚ ᱧᱮᱞᱟᱵᱚᱱ ᱡᱟᱦᱟᱸ ᱪᱮ ᱱᱩᱠᱩ ᱵᱷᱤᱛᱤᱨ ᱠᱷᱚᱱ ᱚᱠᱚᱭ ᱱᱟᱦᱟᱜ ᱯᱷᱟᱭᱱᱟᱞᱤᱥᱴ ᱴᱤᱢ ᱱᱟᱦᱟᱜ ᱵᱮᱱᱟᱜ ᱠᱟᱱᱟ, ᱢᱮᱱᱫᱚ ᱯᱷᱟᱭᱱᱟᱞ ᱱᱟᱦᱟᱜ ᱚᱠᱚᱭ ᱱᱟᱦᱟᱜ ᱮᱱᱮᱡᱟ, ᱪᱮᱫᱟᱜ ᱥᱮ ᱦᱚᱞᱟ ᱨᱮ ᱱᱟᱦᱟᱜ ᱨᱟᱠᱟᱵ ᱟᱠᱟᱱᱟ ᱡᱟᱦᱟᱸ ᱪᱮ ᱨᱤᱢᱤᱠᱥ ᱡᱟᱢᱥᱮᱫᱽᱯᱩᱨ ᱴᱤᱢ᱾ ᱛᱚ ᱴᱷᱤᱠ ᱜᱮᱭᱟ, ᱧᱮᱞ ᱢᱟ ᱱᱚᱣᱟ ᱥᱮᱢᱤ ᱯᱷᱟᱭᱱᱟᱞ ᱢᱮᱪ ᱱᱟᱦᱟᱜ ᱚᱠᱟ ᱞᱮᱠᱟᱱᱟᱜ ᱦᱩᱭᱩᱜ ᱠᱟᱱᱟ, ᱚᱠᱟ ᱞᱮᱠᱟ ᱫᱚ ᱱᱟᱦᱟᱜ ᱵᱟᱝ, ᱦᱮᱸ ᱥᱮ᱾ ᱟᱨ ᱡᱟᱦᱟᱸ ᱛᱟᱵᱚᱱ ᱱᱚᱣᱟ ᱯᱨᱳᱜᱨᱟᱢ ᱦᱩᱭᱩᱜ ᱠᱟᱱᱟ, ᱡᱟᱦᱟᱸ ᱪᱮ ᱱᱚᱣᱟ ᱟᱞᱮ ᱟᱹᱛᱩ ᱡᱟᱦᱟᱸ ᱱᱚᱣᱟ ᱱᱟᱨᱟᱭᱚᱱᱯᱩᱨ ᱵᱟᱦᱟ ᱯᱟᱛᱟ, ᱱᱚᱣᱟ ᱫᱚ ᱱᱟᱦᱟᱜ 46 ᱤᱭᱟᱨ ᱨᱮᱱᱟᱜ ᱛᱟᱵᱚᱱ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ᱾ ᱜᱟᱯᱟ ᱫᱚ ᱥᱯᱳᱨᱴᱥ ᱠᱚ ᱢᱮᱱᱟᱜ ᱟᱠᱟᱫᱼᱟ, ᱟᱹᱰᱤ ᱱᱟᱯᱟᱭ ᱱᱟᱯᱟᱭᱟᱜ ᱜᱮ᱾ ᱟᱨ ᱢᱩᱪᱟᱹᱫ ᱫᱤᱱ ᱨᱮ ᱚᱱᱠᱟ ᱜᱮ ᱢᱮᱱᱟᱜ ᱟᱠᱟᱫᱼᱟ ᱠᱷᱮᱞ ᱠᱩᱫ ᱠᱚ ᱠᱩᱲᱤ ᱵᱩᱦᱤᱱ ᱠᱚᱣᱟᱜ ᱥᱟᱶᱛᱮ ᱡᱟᱛᱨᱟ ᱚᱯᱮᱨᱟ ᱠᱚ ᱱᱟᱦᱟᱜ ᱚᱱᱠᱟ ᱢᱮᱱᱟᱜ ᱟᱠᱟᱫᱼᱟ᱾ ᱛᱚ ᱧᱮᱞᱟᱵᱚᱱ ᱚᱱᱠᱟ ᱫᱚ ᱱᱟᱦᱟᱜ ᱱᱚᱛᱮ ᱨᱮ ᱡᱟᱦᱟᱸ ᱪᱮ ᱱᱩᱠᱩ ᱵᱚᱞᱚ ᱩᱛᱟᱹᱨ ᱟᱠᱟᱱᱟ ᱠᱚ, ᱱᱩᱠᱩ ᱱᱟᱦᱟᱜ ᱡᱟᱦᱟᱸ ᱪᱮ ᱵᱞᱟᱠ ᱥᱩᱴᱟᱨ, ᱱᱩᱠᱩ ᱴᱤᱢ ᱠᱷᱚᱱᱟᱜ ᱠᱚ ᱵᱚᱞᱚ ᱩᱛᱟᱹᱨ ᱟᱠᱟᱱᱟ, ᱦᱮᱸ ᱥᱮ᱾ ᱛᱚ ᱴᱷᱤᱠ ᱜᱮᱭᱟ, ᱧᱮᱞ ᱛᱟᱵᱚᱱ ᱯᱮ ᱱᱚᱣᱟ ᱵᱷᱤᱰᱤᱭᱳ ᱚᱠᱟ ᱞᱮᱠᱟᱱᱟᱜ ᱦᱩᱭᱩᱜ ᱠᱟᱱᱟ᱾ ᱦᱤᱡᱩᱜ ᱢᱮ᱾ आगे आगे बताएंगे आप लोग दोनों टीम मैदान के अंदर लेकिन बाद में मनीष मुर्मू ᱵᱚᱞ ᱠᱚ ᱥᱮᱫ ᱟᱛᱮ᱾ ᱢᱚᱱᱤᱥ ᱢᱩᱨᱢᱩ ᱵᱚᱞ ᱠᱚ ᱥᱮᱫ ᱟᱛᱮ᱾ ᱢᱚᱱᱤᱥ ᱢᱩᱨᱢᱩ ᱵᱚᱞ ᱠᱚ ᱥᱮᱫ ᱟᱛᱮ᱾ ᱡᱟᱦᱟᱸ ᱱᱩᱠᱩ ᱱᱟᱜ ᱵᱚᱱ ᱧᱮᱞᱮᱫ ᱠᱚᱣᱟ ᱛᱟᱵᱚᱱ, ᱱᱩᱠᱩ ᱫᱚ ᱱᱟᱜ ᱥᱚᱵᱩᱡ ᱥᱟᱝ ᱡᱤᱨᱟᱥᱜᱟᱸᱡᱽ ᱯᱞᱮᱭᱟᱨ ᱠᱟᱱᱟ ᱠᱚ ᱛᱟᱵᱚᱱ, ᱱᱩᱠᱩ ᱫᱚ ᱱᱟᱜ ᱴᱤᱢ ᱠᱟᱱᱟ ᱠᱚ᱾ क्योंकि हमारे अतिथि तैयार हो चुके हैं। ᱠᱷᱮᱞᱳᱰᱤᱭᱟᱹ ᱥᱟᱶᱛᱮ ᱚᱛᱤᱛᱷᱤ ᱢᱤᱫ ᱫᱷᱟᱣ ᱛᱮ ᱜᱚᱰᱟ ᱛᱟᱞᱟᱛᱮ ᱟᱨ ᱵᱮᱞᱩᱱ ᱡᱟᱦᱟᱸ ᱵᱚᱱ ᱧᱮᱞᱮᱫᱼᱟ ᱟᱵᱚ ᱯᱷᱩᱨᱜᱟᱹᱞ ᱫᱤᱥᱚᱢ ᱨᱮᱭᱟᱜ ᱯᱚᱛᱟᱠᱟ ᱞᱮᱠᱟ ᱨᱚᱝ ᱛᱮ ᱥᱟᱡᱟᱣ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱡᱟᱦᱟᱸ ᱪᱮ ᱢᱮᱪ ᱫᱚ ᱱᱟᱜ ᱪᱟᱹᱞᱩ ᱩᱛᱟᱹᱨ ᱟᱠᱟᱱᱟ, ᱡᱟᱦᱟᱸ ᱪᱮ ᱱᱩᱠᱩ ᱥᱟᱥᱟᱝ ᱦᱮᱸᱫᱮ ᱡᱟᱹᱨᱥᱤ ᱨᱮ ᱱᱟᱜ ᱵᱚᱱ ᱧᱮᱞᱮᱫ ᱠᱚᱣᱟ, ᱱᱩᱠᱩ ᱫᱚ ᱱᱟᱜ ᱛᱟᱵᱚᱱ ᱡᱟᱦᱟᱸ ᱪᱮ ᱦᱚᱞᱟ ᱨᱮ ᱱᱟᱜ ᱠᱚ ᱨᱟᱠᱟᱵ ᱟᱠᱟᱱ ᱱᱩᱠᱩ ᱡᱟᱦᱟᱸ ᱪᱮ ᱥᱟᱵᱩᱡ ᱥᱟᱝ ᱡᱤᱨᱟᱡᱽᱜᱚᱸᱡᱽ ᱢᱮᱱᱫᱚ ᱨᱤᱢᱤᱠᱥ ᱡᱟᱢᱥᱮᱫᱽᱯᱩᱨ ᱯᱞᱮᱭᱟᱨ ᱠᱚ ᱱᱟᱜ ᱢᱮᱱᱟᱜ ᱟᱠᱟᱫ ᱠᱚᱣᱟ᱾ ᱟᱨ ᱥᱟᱶᱛᱮ ᱡᱟᱦᱟᱸ ᱱᱩᱠᱩ ᱛᱟᱵᱚᱱ ᱱᱩᱠᱩ LNT ᱡᱟᱦᱟᱸ ᱪᱮ ᱠᱚᱢᱤᱴᱤᱭᱟᱜ ᱰᱨᱮᱥ ᱱᱟᱜ ᱠᱚ ᱦᱚᱨᱚᱜ ᱟᱠᱟᱫ ᱛᱟᱵᱚᱱ ᱱᱩᱠᱩ, ᱱᱩᱠᱩ ᱫᱚ ᱱᱟᱜ ᱛᱮᱦᱮᱧ ᱱᱟᱜ ᱠᱚ ᱨᱟᱠᱟᱵ ᱟᱠᱟᱱᱟ ᱱᱩᱠᱩ ᱫᱚ ᱱᱟᱜ ᱜᱚᱨᱤᱵᱞᱟᱞ FC᱾ ᱛᱚ ᱱᱩᱠᱤᱱ ᱵᱤᱪ ᱨᱮᱜᱮ ᱱᱤᱛᱚᱜ ᱱᱟᱜ ᱯᱷᱟᱭᱱᱟᱞ ᱪᱟᱹᱞᱩ ᱟᱠᱟᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ᱾ ᱛᱚ ᱧᱮᱞᱮᱫᱼᱟ ᱱᱟᱜ ᱵᱚ ᱚᱠᱚᱭ ᱴᱤᱢ ᱱᱟᱜ ᱛᱟᱵᱚᱱ ᱡᱤᱛᱠᱟᱹᱨᱚᱜ ᱠᱟᱱᱟᱭ᱾ हम कोशिश भी ना करें, ये गलत बात है। जिंदगी जख्मों से भरी है, वक्त और मरहम बनाना सीख लो। हारना तो एक दिन मौत से है, फिलहाल जिंदगी जीना सीख लो। इस बार धातकीडी के खिलाड़ी गरीबलाल FC Dhatkidi orange apron के साथ सीधा शर्ट के क्रम में गेंद जीतता हुआ यहाँ पर लंबी रिलीज सेंटर डिफेंडर के लिए। इस मरतबा राइट डिफेंडर के लिए गेंद को सरकाया धातकीडी टीम के खिलाड़ी। ये खिताबी भिड़ंत है भाई। विजेता टीम के लिए 3 लाख प्लस ट्रॉफी और जो रनर्स अप बनेंगे उनके लिए 2 लाख प्लस ट्रॉफी। टीम के खिलाड़ी नजर आ रहे हैं। 10 अपने सर पे पहनने के लिए बेताबी के साथ कोशिश। इस मरतबा गरीबलाल FC Dhatkidi अपने करीब गेंद को रखते हुए कमाल का ये तालमेल। बैक पास नहीं है लेफ्ट डिफेंडर के लिए और लेफ्ट डिफेंडर साथी खिलाड़ी को मुआयना करते हुए कमाल की तालमेल। जितनी तारीफ की जाए उतनी ही कम। इस बार राइट डिफेंडर गेंद के करीब आते हुए गरीबलाल एफसी धतकीडीह। भले ही नाम गरीबलाल है, लेकिन ये खिलाड़ी अमीरलाल है। ये हुनर की अमीरी उनके पास है, बेपास पूरा। तालमेल बेहतरीन, लॉफ्टेड किक। फिर से गेंद अपने करीब रखते हुए यहाँ पर ये टीम का नाम है सबुज संघ धीरजगंज की टीम। खिताबी भिड़ंत के लिए दोनों टीम प्रयास कर रहे हैं और कहीं ना कहीं मेहनत जारी रहा है। शायद इसीलिए ही कहा जाता है, शायद इसीलिए ही कहा जाता है, मेहनत तब तक कर जब तक सर में ताज नहीं, मेहनत तब तक कर जब तक सर में ताज नहीं। जो करना है आज कर और be the champion. It's a great question that who will be champion, who will be the champion in 2026 in Bidhu Chandan Mini Stadium. This time, Gariblal FC Dhatkidih to his teammate. Not a proper kick here. Once again, the defender became able to snatch the ball. Pass for his teammate. Well coordination is seen everywhere. But the team players are trying their level best to show their excellency and efficiency. Once again, Gariblal FC to his teammate. Well coordination. And the ball crossing the touchline, throw-in opportunity. ᱟᱨ ᱯᱮ ᱧᱮᱞ ᱛᱟᱠᱮ ᱛᱟᱵᱚᱱᱟ, ᱜᱳᱞ ᱠᱮᱜᱼᱟ ᱠᱚ, ᱡᱟᱦᱟᱸ ᱥᱮ ᱦᱚᱞᱟ ᱨᱮᱱᱟᱜ ᱠᱚ ᱨᱟᱠᱟᱵ ᱟᱠᱟᱱᱟ ᱛᱟᱵᱚᱱ ᱨᱤᱢᱤᱠᱥ ᱡᱟᱢᱥᱮᱫᱽᱯᱩᱨ ᱯᱞᱮᱭᱟᱨ ᱢᱮᱱᱟᱜ ᱟᱠᱟᱫ ᱠᱚᱣᱟ, ᱡᱟᱦᱟᱸ ᱥᱮ ᱴᱤᱢ ᱧᱩᱛᱩᱢ ᱫᱚ ᱦᱩᱭᱩᱜ ᱠᱟᱱᱟ ᱥᱚᱵᱩᱡ ᱥᱚᱝᱜᱷ ᱫᱷᱤᱨᱚᱡᱽᱜᱚᱸᱡᱽ ᱴᱤᱢ᱾ ᱦᱮᱴᱨᱤᱠ ᱜᱳᱞ ᱞᱟᱹᱜᱤᱫ ᱛᱮ 12,000 ᱴᱟᱠᱟ ᱟᱵᱚ ᱡᱚᱭᱨᱟᱢ ᱢᱩᱱᱰᱟ ᱥᱟᱨ ᱛᱟᱹᱠᱤᱱ ᱡᱟᱦᱟᱸᱭ ᱫᱚ ᱠᱤᱨᱤᱧ ᱵᱞᱚᱠ ᱨᱮ ᱮᱯᱷ ᱮ ᱠᱤᱱ ᱛᱟᱦᱮᱸ ᱠᱟᱱᱟ, ᱩᱱᱠᱤᱱ ᱯᱟᱦᱴᱟ ᱠᱷᱚᱱᱟᱜ᱾ ᱨᱤᱴᱟᱨᱱ ᱜᱳᱞ ᱞᱟᱹᱜᱤᱫ ᱛᱮ 500 ᱴᱟᱠᱟ ᱫᱮᱣᱟᱱ ᱦᱮᱢᱵᱨᱚᱢ ᱜᱚᱢᱠᱮ ᱛᱟᱹᱠᱤᱱ ᱯᱟᱦᱴᱟ ᱠᱷᱚᱱᱟᱜ᱾ ᱠᱩᱨᱩᱢᱩᱴᱩ ᱪᱷᱩᱴᱟᱹᱣ ᱯᱟᱲᱟᱣ ᱟᱯᱮ ᱥᱮ ᱠᱟᱢᱵᱮᱠ ᱞᱟᱹᱜᱤᱫ ᱛᱮ ᱪᱷᱩᱴᱟᱹᱣ ᱫᱟᱲᱮ ᱜᱮ ᱢᱟᱨᱟᱝᱟ᱾ ᱵᱚᱞ ᱠᱤᱱ ᱧᱟᱢ ᱠᱮᱫᱮᱭᱟ ᱫᱷᱟᱛᱠᱤᱰᱤ ᱴᱤᱢ ᱠᱷᱮᱞᱳᱰᱤᱭᱟᱹ ᱜᱟᱨᱤᱵᱞᱟᱞ ᱮᱯᱷ ᱥᱤ ᱫᱷᱟᱛᱠᱤᱰᱤ᱾ ᱪᱮᱛᱚᱱ ᱞᱟᱹᱜᱤᱫ ᱛᱮ ᱵᱚᱞ ᱟᱨ ᱠᱮ ᱢᱚᱱᱳᱦᱚᱨ ᱵᱚᱫᱨᱟ᱾ ᱢᱚᱱᱳᱦᱚᱨ ᱵᱚᱫᱨᱟ ᱵᱚᱞ ᱵᱷᱟᱹᱜᱤ ᱥᱟᱺᱦᱤᱡ ᱛᱮ ᱵᱟᱝ ᱠᱤᱱ ᱮᱢ ᱫᱟᱲᱮ ᱠᱟᱣᱫᱟ᱾ ᱮᱴᱮᱠᱤᱝ ᱢᱳᱰ ᱨᱮ ᱠᱟᱢᱵᱮᱠ ᱞᱟᱹᱜᱤᱫ ᱛᱮ ᱠᱳᱥᱤᱥ ᱛᱟᱠ ᱦᱩᱭ ᱫᱟᱲᱮᱭᱟᱜᱼᱟ᱾ ᱫᱚᱦᱲᱟ ᱛᱮ ᱥᱩᱥᱤᱞ ᱞᱟᱹᱜᱤᱫ ᱛᱮ ᱵᱚᱞ, ᱥᱩᱥᱤᱞ ᱠᱤᱱ ᱴᱟᱨᱱ ᱠᱮᱭᱟ᱾ ᱜᱚᱴᱟ ᱯᱟᱲᱟ ᱠᱤᱱ ᱠᱚᱭᱚᱜ ᱟᱹᱪᱩᱨ ᱠᱮᱭᱟ᱾ ᱵᱟᱹᱭ ᱵᱟᱹᱭ ᱛᱮ ᱵᱚᱞ ᱠᱤᱱ ᱰᱨᱤᱵᱞ ᱠᱟᱱᱟ᱾ ᱱᱟᱯᱟᱭ ᱡᱟᱭᱜᱟ ᱨᱮ ᱵᱚᱞ ᱪᱮᱛᱚᱱ ᱞᱟᱹᱜᱤᱫ ᱛᱮ ᱛᱟᱠ ᱦᱩᱭ ᱫᱟᱲᱮᱭᱟᱜᱼᱟ᱾ ᱟᱹᱰᱤ ᱢᱟᱨᱟᱝ ᱛᱟᱠ! ᱥᱟᱨ ᱞᱮᱠᱟ ᱵᱚᱞ ᱠᱤᱱ ᱟᱲᱟᱜ ᱞᱟᱫᱮᱭᱟ, ᱢᱮᱱᱠᱷᱟᱱ ᱚᱱᱠᱟ ᱠᱤᱱ ᱫᱟᱨᱟᱢ ᱟᱠᱟᱫᱮᱭᱟ ᱴᱤᱢ ᱨᱤᱱᱤᱡ ᱜᱳᱞᱠᱤᱯᱟᱨ ᱡᱚᱭ ᱥᱤᱝ ᱥᱚᱨᱮᱱ᱾ ᱪᱷᱩᱴᱟᱹᱣ ᱛᱮᱫᱚ ᱵᱮᱥ ᱫᱚ ᱵᱟᱭ ᱫᱟᱲᱮᱭᱟ᱾ ᱟᱨ ᱚᱱᱟ ᱞᱮᱠᱟ ᱛᱮᱜᱮ ᱪᱷᱩᱴᱟᱹᱣ ᱫᱟᱲᱮ ᱜᱮ ᱢᱟᱨᱟᱝᱟ ᱢᱮᱱᱛᱮ ᱡᱚᱛᱚ ᱦᱚᱲ ᱠᱚ ᱞᱟᱹᱭᱟ᱾ ᱟᱨ ᱠᱟᱰᱟ ᱵᱷᱮᱰᱟ ᱞᱮᱠᱟ ᱠᱤᱱ ᱪᱷᱩᱴᱟᱹᱣ ᱟᱠᱟᱱᱟ, ᱪᱟᱥ ᱵᱟᱨᱟᱵᱟᱨᱤ ᱠᱤᱱ ᱪᱷᱩᱴᱟᱹᱣ ᱟᱠᱟᱱᱟ ᱵᱟᱱᱟᱨ ᱴᱤᱢ ᱨᱤᱱ ᱠᱷᱮᱞᱳᱰᱤᱭᱟᱹ᱾ ᱛᱚᱵᱮ ᱱᱤᱛᱚᱜ ᱱᱚᱣᱟ ᱜᱮ ᱵᱮᱠ ᱯᱟᱥ ᱦᱩᱭ ᱟᱠᱟᱱᱟ᱾ ᱜᱟᱨᱤᱵ ᱞᱟᱞ ᱮᱯᱷᱥᱤ ᱫᱷᱟᱠᱤᱲᱤ ᱵᱚᱞ ᱠᱤᱱ ᱧᱟᱢ ᱠᱮᱫᱟ, ᱵᱮᱠ ᱯᱟᱥ ᱥᱮᱱᱴᱟᱨ ᱰᱤᱯᱷᱮᱱᱰᱟᱨ ᱞᱟᱹᱜᱤᱫ ᱛᱮ ᱵᱚᱞ ᱧᱟᱢ ᱧᱟᱢ ᱯᱞᱮᱱ ᱨᱮ ᱪᱮᱧᱡᱤᱝ ᱦᱩᱭ ᱟᱠᱟᱱᱟ, ᱞᱚᱯᱷᱴᱮᱰ ᱠᱤᱠ, ᱱᱟᱯᱟᱭ ᱨᱤᱥᱤᱵᱷ᱾ ᱫᱟᱜ ᱯᱟᱲᱟᱣ ᱢᱟᱲᱟᱝ ᱨᱮ ᱛᱷᱚᱲᱟ ᱦᱟᱹᱠᱩ ᱡᱩᱫᱤ ᱜᱚᱡ ᱥᱟᱱᱟᱢᱟ, ᱫᱟᱜ ᱯᱟᱲᱟᱣ ᱢᱟᱲᱟᱝ ᱨᱮ ᱟᱨ ᱜᱳᱞ ᱦᱚᱸ ᱜᱳᱞᱚᱜ ᱜᱮᱭᱟ ᱢᱮᱪ ᱨᱮ ᱡᱩᱫᱤ ᱥᱚᱢᱚᱭ ᱛᱟᱦᱮᱸ ᱠᱚᱜᱼᱟ ᱥᱟᱨᱮᱡ, ᱥᱚᱢᱚᱭ ᱥᱟᱨᱮᱡ ᱟᱠᱟᱱᱟ, ᱜᱳᱞᱚᱜ ᱞᱮᱠᱟ ᱟᱹᱭᱠᱟᱹᱜ ᱠᱟᱱ ᱜᱮᱭᱟ᱾ ᱟᱨ ᱜᱳᱞᱚᱜᱼᱟ ᱪᱮ ᱵᱟᱝ ᱜᱮ ᱚᱱᱟ ᱵᱟᱵᱚᱫ ᱛᱮ ᱜᱟᱞᱚᱪ ᱠᱤᱱ ᱫᱚᱦᱚᱭᱟ, ᱠᱟᱛᱷᱟ ᱵᱟᱲᱟ ᱦᱩᱭ ᱦᱚᱯᱱᱟ ᱢᱩᱨᱢᱩ᱾ ᱟᱢᱤ 50᱾ ᱪᱳᱭᱛᱚᱱ 27 ᱥᱚᱨ ᱞᱮᱠᱤᱱ ᱫᱟᱢᱫᱟᱨ ᱵᱟᱪᱟᱣ ᱜᱳᱞᱠᱤᱯᱟᱨ ᱡᱮᱥᱚᱱ ᱥᱚᱨᱮᱱ के द्वारा 1 नंबर का शॉट, मनोहर का शॉट। ᱟᱨ ᱧᱮᱞ ᱧᱮᱞ ᱛᱮᱜᱮ ᱛᱟᱵᱚᱱ ᱫᱚᱲᱦᱟ ᱡᱟᱦᱟᱸ ᱥᱮ ᱜᱳᱞ ᱠᱮᱜᱼᱟ ᱱᱟᱦᱟᱜ ᱠᱚ, ᱡᱟᱦᱟᱸ ᱥᱮ ᱨᱤᱢᱤᱠᱥ ᱡᱟᱢ ᱧᱮᱞ ᱧᱮᱞ ᱛᱮᱜᱮ ᱱᱟᱦᱟᱜ ᱟᱨ ᱢᱤᱫ ᱜᱳᱞ ᱛᱮ ᱱᱟᱦᱟᱜ ᱠᱚ ᱢᱟᱲᱟᱝ ᱮᱱᱟ, ᱢᱮᱱᱫᱚ 2-0 ᱛᱮ ᱱᱟᱦᱟᱜ ᱠᱚ ᱢᱟᱲᱟᱝ ᱜᱚᱫ ᱮᱱᱟ ᱨᱤᱢᱤᱠᱥ ᱡᱟᱢᱥᱮᱫᱽᱯᱩᱨ ᱴᱤᱢ ᱛᱟᱵᱚᱱ᱾ ᱫᱚᱥᱟᱨ ᱜᱳᱞ ᱱᱟᱦᱟᱜ ᱠᱚ ᱥᱩᱴ᱾ ᱥᱟᱱᱛᱤ ᱛᱟᱞᱟᱥ ᱛᱟᱵᱚᱱ ᱟᱨ ᱪᱮᱛᱟᱱ ᱨᱮ ᱜᱟᱝᱜᱟᱨᱟᱢ᱾ गलत पास, मनोहर तिने मौका बनता हुआ। अभी मनोहर, फिर से मनोहर। मौका बन सकता है तीसरा गोल के लिए, लेकिन गंगाराम वैसा अपना कब्जे में गोल लेता है। अभी भी गंगाराम, बॉल को फंसा रहा गंगाराम, ये दिक्कत वाला फिर टीम के लिए। ᱱᱟᱯᱟᱭ ᱛᱟᱠ ᱜᱩᱜᱩᱞ ᱢᱟᱨᱰᱤ ᱞᱟᱹᱜᱤᱫ᱾ ᱯᱷᱨᱮᱝᱠ ᱟᱹᱰᱤ ᱱᱟᱯᱟᱭ ᱪᱮᱧᱡᱽ ᱫᱟᱲᱮᱭᱟᱜ ᱜᱩᱜᱩᱞ ᱢᱟᱨᱰᱤ, ᱢᱤᱫᱴᱤᱡ ᱥᱤᱱᱤᱭᱟᱨ ᱠᱷᱤᱞᱟᱲᱤ ᱠᱟᱱᱟᱭ᱾ फिर बात है कि अब इस समय में कुछ गोल अंतर को कम कर पाएंगे गरीबलाल एफसी धीरज की टीम, एक अहम सवाल है। सवाल खड़ी है और सवाल का जवाब देना काफी मुश्किल है, क्योंकि समय धीरे धीरे बीतता जा रहा है और समय के नजाकत को अगर देखा जाए तो इसमें कमबैक करना उतना आसान नहीं होगा, क्योंकि समय कम बची हुई है। ᱥᱚᱢᱚᱭ ᱠᱚᱢ ᱜᱮᱭᱟ᱾ ᱵᱟᱵᱟᱨᱭᱟ ᱜᱳᱞ ᱠᱚ ᱡᱚᱢ ᱟᱠᱟᱫ ᱴᱤᱢ ᱫᱷᱟᱛᱠᱤᱲᱤ, ᱜᱟᱨᱤᱵ ᱞᱟᱞ ᱮᱯᱷᱥᱤ ᱫᱷᱟᱛᱠᱤᱲᱤ, ᱢᱮᱱᱠᱷᱟᱱ ᱞᱮᱠᱷᱟᱱ ᱢᱮᱪ ᱨᱮ ᱠᱟᱢ ᱵᱮᱠ ᱫᱚ ᱟᱥᱟᱱ ᱵᱟᱝ ᱦᱩᱭᱩᱜᱼᱟ᱾ ᱛᱚ ᱧᱮᱞᱟᱵᱚᱱ ᱪᱮᱫ ᱪᱮᱠᱟ ᱦᱩᱭᱩᱜᱼᱟ, ᱪᱮᱫ ᱠᱚ ᱵᱟᱝ, ᱱᱤᱛᱚᱝ ᱠᱷᱚᱱ ᱜᱮ ᱪᱷᱩᱴᱟᱹᱣ ᱫᱚ ᱞᱟᱹᱠᱛᱤ ᱠᱟᱱᱟ᱾ ᱚᱱᱮ ᱠᱟᱛᱷᱟ ᱨᱮ ᱵᱟᱝ ᱠᱚ ᱢᱮᱱᱟ, ᱩᱡᱟᱹᱲ ᱛᱟᱭᱚᱢ ᱡᱩᱫᱤ ᱯᱟᱲ ᱨᱮᱢ ᱪᱚᱴᱠᱟᱭᱟ, ᱞᱟᱵᱷ ᱫᱚ ᱪᱮᱫ ᱦᱚᱸ ᱵᱟᱭ ᱦᱩᱭᱩᱜᱼᱟ᱾ ᱩᱡᱟᱹᱲ ᱛᱟᱭᱚᱢ ᱡᱩᱫᱤ ᱯᱟᱲ ᱨᱮᱢ ᱪᱚᱴᱠᱟᱭᱟ, ᱞᱟᱵᱷ ᱫᱚ ᱪᱮᱫ ᱦᱚᱸ ᱵᱟᱭ ᱦᱩᱭᱩᱜᱼᱟ᱾ ᱟᱨ ᱥᱚᱢᱚᱭ ᱪᱟᱞᱟᱜ ᱪᱟᱵᱟᱜ ᱜᱮ᱾ ᱡᱤ ᱵᱤᱞᱠᱩᱞ, ᱢᱚᱱᱳᱦᱚᱨ ᱵᱟᱜᱞᱟ᱾ ᱧᱮᱞ ᱧᱮᱞ ᱛᱮᱜᱮ ᱛᱟᱵᱚᱱ ᱟᱨ ᱢᱤᱫᱴᱟᱝ ᱱᱟᱜ ᱠᱚ ᱜᱳᱞ ᱠᱮᱜᱼᱟ, ᱡᱟᱦᱟᱸ ᱪᱮ ᱱᱩᱠᱩ ᱨᱤᱢᱤᱠᱥ ᱡᱟᱢᱥᱮᱫᱽᱯᱩᱨ ᱴᱤᱢ ᱠᱚ᱾ ᱟᱨ ᱚᱱᱟ ᱥᱟᱶᱛᱮ ᱜᱮ ᱱᱟᱜ ᱛᱟᱵᱚ ᱡᱟᱦᱟᱸ ᱪᱮ ᱱᱚᱣᱟ ᱛᱮᱦᱮᱧᱟᱜ ᱢᱮᱪ ᱱᱟᱜ ᱪᱟᱵᱟ ᱩᱛᱟᱹᱨ ᱮᱱᱟ᱾ ᱢᱟᱱᱮ ᱟᱹᱰᱤ ᱢᱟᱱᱮ ᱠᱚᱢ ᱥᱮᱠᱮᱱᱰ ᱨᱮᱜᱮ ᱛᱟᱵᱚᱱ ᱱᱟᱜ ᱱᱚᱣᱟ ᱜᱳᱞ ᱫᱚ ᱦᱩᱭᱱᱟ ᱱᱤᱛᱚᱜᱟᱜ ᱫᱚ᱾ 3 ᱜᱳᱞ ᱛᱮ ᱱᱟᱜ ᱠᱚ ᱫᱟᱲᱮᱭᱮᱱᱟ ᱨᱤᱢᱤᱠᱥ ᱡᱟᱢᱥᱮᱫᱽᱯᱩᱨ ᱢᱮᱱᱫᱚ ᱥᱚᱵᱩᱡ ᱥᱚᱝᱜᱷ ᱯᱷᱤᱨᱳᱡᱽᱜᱚᱸᱡᱽ ᱴᱤᱢ ᱠᱚ᱾ ᱱᱮᱥ ᱨᱤᱱ ᱪᱟᱢᱯᱤᱭᱟᱱ ᱴᱤᱢ ᱨᱤᱢᱤᱠᱥ ᱡᱟᱢᱥᱮᱫᱽᱯᱩᱨ᱾ Man of the match का अवार्ड राहुल सोरेन को। ᱢᱟᱱᱮ 2500 ᱴᱟᱠᱟ ᱱᱟᱜ ᱠᱚ ᱮᱢ ᱪᱟᱞᱟᱜ ᱠᱟᱱᱟ᱾ Congratulations. Committee ᱯᱟᱦᱴᱟ ᱥᱮᱫ ᱠᱷᱚᱱ 1000᱾ ᱯᱨᱟᱭᱤᱡᱽ ᱮᱢᱚᱜᱚᱜ ᱠᱟᱱᱟ ᱵᱮᱥᱴ ᱜᱳᱞ ᱞᱮᱠᱟᱛᱮ ᱱᱟᱜ 2000 ᱴᱟᱠᱟ ᱥᱟᱶᱛᱮ ᱟᱨ ᱱᱤᱛᱚᱜ ᱡᱟᱦᱟᱸ ᱱᱤᱛᱚᱜ ᱱᱚᱣᱟ ᱠᱚ ᱮᱢ ᱪᱟᱞᱮᱜᱼᱟ, ᱟᱨ ᱱᱚᱣᱟ ᱫᱚ ᱱᱟᱜ ᱱᱚᱣᱟ ᱵᱮᱥᱴ ᱰᱤᱯᱷᱮᱱᱰᱟᱨ ᱞᱮᱠᱟᱛᱮ 2000 ᱴᱟᱠᱟ ᱥᱟᱶᱛᱮ ᱴᱨᱚᱯᱷᱤ ᱱᱟᱜ ᱠᱚ ᱮᱢ ᱪᱟᱞᱮᱫ ᱠᱟᱱᱟ᱾ ᱠᱚᱝᱜᱨᱮᱪᱩᱞᱮᱥᱚᱱ᱾ ᱟᱹᱵᱤᱱᱟᱜ ᱟᱲᱟᱝ ᱦᱚᱸ ᱟᱸᱡᱚᱢ ᱥᱟᱱᱟ ᱞᱮᱭᱟ᱾ ᱥᱟᱨ ᱛᱤᱠᱤᱱ ᱜᱮ ᱟᱹᱠᱤᱱᱟᱜ ᱛᱤ ᱛᱮᱠᱤᱱ ᱥᱟᱨᱦᱟᱣ ᱞᱮᱭᱟ, ᱟᱹᱰᱤ ᱟᱥᱤᱨᱵᱟᱫᱽ᱾ ᱟᱨ ᱱᱤᱛᱚᱜ ᱡᱟᱦᱟᱸ ᱥᱮ ᱡᱟᱦᱟᱱᱟᱜ ᱠᱚ ᱮᱢ ᱪᱟᱞᱟᱭ ᱠᱟᱱᱟ ᱛᱟᱵᱚᱱ, ᱱᱩᱭ ᱫᱚ ᱥᱚᱵᱩᱡ ᱥᱚᱝᱜᱷ ᱫᱷᱤᱨᱚᱡᱽᱜᱚᱸᱡᱽ ᱯᱞᱮᱭᱟᱨ, ᱡᱟᱦᱟᱸ ᱪᱮ ᱢᱮᱱ ᱚᱯᱷ the series ᱞᱮᱠᱟᱛᱮ 10,000 ᱴᱟᱠᱟ ᱥᱟᱶᱛᱮ ᱴᱨᱚᱯᱷᱤ ᱱᱟᱜ ᱠᱚ ᱮᱢ ᱪᱟᱞᱟᱫ ᱠᱤᱱᱟ᱾ ᱡᱟᱦᱟᱸ ᱱᱤᱛᱚᱜ ᱱᱚᱣᱟ ᱯᱨᱟᱭᱤᱡᱽ ᱱᱟᱜ ᱮᱢ ᱪᱟᱞᱚᱜᱚᱜ ᱠᱟᱱᱟ, ᱱᱚᱣᱟ ᱫᱚ ᱱᱟᱜ ᱨᱟᱱᱟᱨᱥ ᱟᱯ ᱴᱤᱢ ᱢᱮᱱᱫᱚ ᱥᱮᱠᱮᱱᱰ ᱯᱨᱟᱭᱤᱡᱽ ᱞᱮᱠᱟᱛᱮ 2 ᱞᱟᱠᱷ ᱴᱟᱠᱟ ᱥᱟᱶᱛᱮ ᱴᱨᱚᱯᱷᱤ ᱧᱮᱞ ᱫᱟᱲᱮᱭᱟᱜ ᱠᱟᱱ ᱜᱮᱭᱟ ᱱᱟᱜ ᱯᱮ, ᱥᱚᱱᱟ ᱞᱮᱠᱟᱱ ᱴᱨᱚᱯᱷᱤ ᱥᱟᱶᱛᱮ 2 ᱞᱟᱠᱷ ᱴᱟᱠᱟ ᱪᱮᱠ᱾ ᱟᱨ ᱡᱟᱦᱟᱸ ᱱᱤᱛᱚᱜ ᱱᱚᱣᱟ ᱱᱟᱜ ᱯᱨᱟᱭᱤᱡᱽ ᱮᱢ ᱪᱟᱞᱚᱜᱚᱜ ᱠᱟᱱᱟ, ᱱᱚᱣᱟ ᱫᱚ ᱱᱟᱜ ᱛᱷᱟᱨᱰ ᱯᱨᱟᱭᱤᱡᱽ ᱞᱮᱠᱟᱛᱮ 1 ᱞᱟᱠᱷ ᱴᱟᱠᱟ ᱥᱟᱶᱛᱮ ᱴᱨᱚᱯᱷᱤ᱾ ᱟᱪᱪᱷᱟ, ᱡᱟᱦᱟᱸᱭ ᱠᱚ ᱥᱤᱨᱯᱟᱹ ᱛᱟᱵᱚᱱ ᱯᱮ ᱤᱫᱤᱭᱟ, ᱞᱮᱠᱷᱟ ᱠᱟᱛᱮ ᱤᱫᱤ ᱯᱮ᱾ ᱡᱟᱦᱟᱸ ᱱᱤᱛᱚᱜ ᱱᱚᱣᱟ ᱯᱨᱟᱭᱤᱡᱽ ᱱᱟᱜ ᱠᱚ ᱮᱢ ᱪᱟᱞᱮᱫ ᱛᱟᱵᱚᱱᱟ ᱫᱚ ᱱᱟᱜ ᱮᱛᱚᱦᱚᱵ ᱥᱤᱨᱯᱟᱹ, ᱡᱟᱦᱟᱸ ᱛᱤᱱᱟᱹᱜ ᱪᱟᱢᱯᱤᱭᱟᱱ ᱴᱤᱢ ᱥᱚᱵᱩᱡ ᱥᱚᱝᱜᱷ ᱫᱷᱤᱨᱚᱡᱽᱜᱚᱸᱡᱽ, ᱡᱟᱦᱟᱸ ᱪᱮ 1 ᱞᱟᱠᱷ ᱴᱟᱠᱟ ᱥᱟᱶᱛᱮ ᱢᱟᱨᱟᱝ ᱥᱚᱱᱟ ᱞᱮᱠᱟᱱ ᱴᱨᱚᱯᱷᱤ ᱱᱟᱜ ᱮᱢ ᱪᱟᱞ ᱟᱠᱚ ᱠᱟᱱᱟ ᱠᱚ᱾ और ये पुरस्कार प्राप्त कर रहे हैं सबुज संघ धीरजगंज वेस्ट बंगाल। ᱥᱚᱵᱩᱡ ᱫᱚᱞ ᱡᱤᱞᱟᱹ ᱦᱤᱯ ᱦᱤᱯ, ᱦᱤᱯ ᱦᱤᱯ, ᱦᱤᱯ ᱦᱤᱯ᱾ ᱠᱚᱝᱜᱨᱟᱪᱩᱞᱮᱥᱚᱱ᱾ ᱱᱚᱜᱼᱚᱭ ᱱᱚᱝᱠᱟ ᱧᱮᱞ ᱪᱚ ᱠᱮᱫ ᱵᱚᱱᱟ ᱡᱟᱦᱟᱸ ᱪᱮ ᱱᱚᱣᱟ ᱟᱞᱮ ᱟᱹᱛᱩ ᱢᱮᱱᱫᱚ ᱱᱟᱨᱟᱱᱯᱩᱨ ᱡᱟᱦᱟᱸ ᱛᱟᱵᱚᱱ ᱱᱚᱣᱟ ᱯᱷᱩᱴᱵᱚᱞ ᱴᱩᱨᱱᱟᱢᱮᱱᱴ ᱛᱟᱦᱮᱸ ᱞᱮᱱᱟ, 7 ᱞᱟᱠᱷ ᱫᱷᱟᱢᱟᱠᱟ, ᱟᱹᱰᱤ ᱱᱟᱯᱟᱭ ᱜᱮ ᱱᱟᱜ ᱪᱟᱵᱟ ᱜᱚᱫ ᱮᱱᱟ᱾ ᱡᱟᱦᱟᱸ ᱪᱮ ᱯᱷᱟᱭᱱᱟᱞ ᱮᱱᱮᱡ ᱨᱮᱫᱚ ᱱᱟᱜ ᱠᱤᱱ ᱛᱟᱦᱮᱸ ᱞᱮᱱᱟ ᱡᱟᱦᱟᱸ ᱪᱮ ᱜᱟᱨᱤᱵᱞᱟᱞ FC ᱥᱟᱶᱛᱮ ᱥᱚᱵᱩᱡ ᱥᱟᱝ ᱫᱷᱤᱨᱟᱡᱽᱜᱚᱸᱡᱽ ᱢᱮᱱᱫᱚ ᱨᱤᱢᱤᱠᱥ ᱡᱟᱢᱥᱮᱫᱽᱯᱩᱨ ᱨᱤᱱ ᱯᱞᱮᱭᱟᱨ ᱠᱚ ᱱᱟᱜ ᱠᱚ ᱛᱟᱦᱮᱸ ᱞᱮᱱᱟ ᱛᱟᱵᱚᱱ ᱦᱮᱸ ᱥᱮ᱾ ᱛᱚ ᱩᱱᱠᱤᱱ ᱵᱷᱤᱛᱤᱨ ᱠᱷᱚᱱ ᱡᱟᱦᱟᱸ ᱪᱮ ᱪᱟᱢᱯᱤᱭᱟᱱ ᱴᱤᱢ ᱱᱟᱜ ᱵᱮᱱᱟᱣ ᱮᱱᱟ ᱨᱤᱢᱤᱠᱥ ᱡᱟᱢᱥᱮᱫᱽᱯᱩᱨ ᱴᱤᱢ ᱱᱟᱜ ᱛᱟᱵᱚᱱ ᱱᱤᱭᱟᱹ ᱫᱷᱟᱣ ᱱᱚᱣᱟ 2026 ᱨᱤᱱ ᱪᱟᱢᱯᱤᱭᱟᱱ ᱴᱤᱢ 3 ᱞᱟᱠᱷ ᱴᱟᱠᱟ ᱨᱮᱱᱟᱜ ᱛᱟᱵᱚᱱ ᱠᱤᱱ ᱦᱚᱠᱫᱟᱨ ᱟᱠᱟᱱᱟ᱾ ᱟᱨ ᱨᱟᱱᱟᱨᱥ ᱟᱯ ᱴᱤᱢ ᱡᱟᱦᱟᱸ ᱪᱮ ᱜᱟᱨᱤᱵᱞᱟᱞ FC ᱱᱟᱜ ᱛᱟᱵᱚᱱ, ᱛᱚ ᱟᱨ ᱯᱨᱟᱭᱤᱡᱽ ᱠᱚ ᱱᱟᱜ ᱠᱚ ᱮᱢ ᱪᱟᱞᱟᱫ ᱠᱚᱣᱟ, ᱚᱱᱟ ᱠᱚ ᱱᱟᱜ ᱯᱮ ᱧᱮᱞ ᱵᱟᱲᱟ ᱠᱮᱫ ᱜᱮᱭᱟ ᱦᱮᱸ ᱥᱮ᱾ ᱟᱨ ᱱᱤᱛᱚᱜ ᱫᱚ ᱱᱟᱜ ᱧᱤᱫᱟᱹ ᱱᱟᱜ ᱛᱟᱵᱚᱱ ᱧᱤᱫᱟᱹ ᱜᱚᱫ ᱮᱱ ᱜᱮᱭᱟ, ᱚᱱᱠᱟ ᱫᱚ ᱚᱱᱠᱟ ᱛᱮᱜᱮ ᱱᱟᱜ ᱛᱟᱵᱚᱱ ᱡᱟᱦᱟᱸ ᱪᱮ ᱱᱚᱣᱟ ᱮᱱᱮᱡ ᱫᱚ ᱱᱟᱜ ᱪᱟᱵᱟᱭᱮᱱᱟ, ᱡᱟᱦᱟᱸ ᱪᱮ 2 ᱜᱳᱞ ᱛᱮ ᱱᱟᱜ ᱮ ᱫᱟᱲᱮᱭᱮᱱᱟ ᱛᱟᱵᱚᱱ, ᱪᱟᱢᱯᱤᱭᱟᱱ ᱴᱤᱢ ᱫᱚ ᱱᱟᱜ ᱮ ᱵᱮᱱᱟᱣ ᱮᱱᱟ᱾ ᱛᱚ ᱴᱷᱤᱠ ᱜᱮᱭᱟ, ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱚ ᱱᱟᱣᱟ ᱱᱟᱣᱟ ᱵᱷᱤᱰᱤᱭᱳ ᱦᱮᱡ ᱟᱠᱟ ᱜᱮ ᱛᱟᱦᱮᱱᱟ᱾ ᱟᱨ ᱱᱚᱣᱟ ᱱᱟᱜ ᱞᱤᱧ ᱢᱮᱱ ᱧᱚᱜᱟ ᱡᱮ ᱱᱚᱣᱟ ᱫᱚ ᱟᱹᱛᱩ ᱨᱮᱱᱟᱜ ᱯᱨᱳᱜᱨᱟᱢ ᱠᱟᱱᱟ, ᱪᱮ ᱚᱱᱟ ᱠᱷᱟᱹᱛᱤᱨ ᱱᱟᱜ ᱱᱚᱝᱠᱟ ᱫᱷᱟᱨᱟ ᱜᱮ ᱱᱟᱜ ᱞᱤᱧ ᱵᱮᱱᱟᱣ ᱵᱟᱲᱟ ᱠᱮᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾